ᱜᱚᱲᱚᱢ ᱦᱟᱲᱟᱢ, ᱚᱲᱟᱜ ᱠᱚᱨᱮ ᱢᱮᱱᱟᱜ ᱯᱮᱭᱟ ᱥᱮ ᱵᱟᱝ? ᱟᱨᱮ, ᱜᱚᱲᱚᱢ ᱥᱮ ᱚᱠᱚᱭ? ᱫᱮᱞᱟ, ᱚᱲᱟᱜ ᱥᱮᱱ ᱜᱮ ᱫᱮᱞᱟ, ᱟᱹᱰᱤ ᱫᱤᱱ ᱛᱟᱭᱚᱢ ᱮᱢ ᱦᱮᱡ ᱮᱱᱟ᱾ ᱜᱚᱲᱚᱢ ᱦᱟᱲᱟᱢ, ᱪᱮᱫ ᱞᱮᱠᱟ ᱢᱮᱱᱟᱜ ᱢᱮᱭᱟ? ᱦᱳᱭ, ᱱᱟᱯᱟᱭ ᱜᱮ ᱢᱤᱱᱟᱹᱧᱟ ᱱᱤᱛ ᱥᱚᱭᱫᱚᱢ ᱫᱚ᱾ ᱫᱮᱞᱟ, ᱱᱚᱛᱮ ᱵᱷᱤᱛᱤᱨ ᱥᱮᱱ ᱜᱮ ᱦᱤᱡᱩᱜ ᱢᱮ, ᱱᱚᱰᱮ ᱫᱩᱲᱩᱵ ᱛᱟᱞᱟᱝ ᱢᱮ᱾ ᱟᱪᱪᱷᱟ, ᱞᱟᱹᱭ ᱛᱟᱞᱟᱝ ᱢᱮ, ᱪᱮᱫ ᱞᱮᱠᱟᱢ ᱛᱟᱦᱮᱸ ᱠᱟᱱᱟ? ᱟᱹᱰᱤ ᱫᱤᱱ ᱛᱟᱭᱚᱢᱮᱢ ᱫᱤᱥᱟᱹ ᱠᱤᱫᱤᱧᱟ᱾ ᱱᱟᱯᱟᱭ ᱜᱤᱧ ᱛᱟᱦᱮᱸ ᱠᱟᱱᱟ, ᱫᱤᱥᱟᱹ ᱠᱮᱫ ᱢᱤᱭᱟᱹᱧ ᱟᱹᱰᱤ ᱫᱤᱱ ᱛᱟᱭᱚᱢ ᱜᱮ᱾ ᱟᱪᱪᱷᱟ, ᱴᱷᱤᱠ ᱜᱮᱭᱟ, ᱱᱟᱯᱟᱭ ᱜᱮ ᱵᱟᱱᱟ ᱦᱚᱲ ᱜᱮ᱾ ᱜᱚᱲᱚᱢ ᱦᱟᱲᱟᱢ, ᱢᱟ ᱛᱚᱵᱮ ᱛᱮᱦᱮᱧ ᱠᱩᱫᱩᱢ ᱛᱟᱞᱟᱝ ᱢᱮ᱾ ᱟᱪᱪᱷᱟ, ᱠᱩᱫᱩᱢ ᱞᱟᱹᱜᱤᱫ ᱜᱮᱢ ᱦᱮᱡ ᱟᱠᱟᱱᱟ ᱛᱚᱵᱮ? ᱟᱭᱢᱟ ᱫᱤᱱ ᱯᱚᱨᱮᱢ ᱦᱮᱡ ᱮᱱᱟ᱾ ᱟᱪᱪᱷᱟ, ᱛᱮᱦᱮᱧ ᱫᱚᱞᱟᱝ ᱠᱩᱫᱩᱢ ᱠᱟᱹᱦᱱᱤ ᱞᱮᱜᱮ ᱛᱚᱵᱮ᱾ ᱦᱳᱭ ᱜᱚᱲᱚᱢ ᱦᱟᱲᱟᱢ, ᱠᱩᱫᱩᱢ ᱞᱟᱹᱜᱤᱫ ᱜᱤᱧ ᱦᱮᱡ ᱟᱠᱟᱱᱟ᱾ ᱠᱩᱫᱩᱢ ᱞᱮ ᱛᱟᱞᱟᱝ ᱜᱮ᱾ ᱢᱟ ᱜᱚᱲᱚᱢ ᱦᱟᱲᱟᱢ, ᱞᱟᱹᱭ ᱢᱮ ᱛᱮᱞᱟ᱾ ᱢᱟ ᱠᱩᱫᱩᱢ ᱢᱮ, ᱧᱮᱞᱮᱫ ᱢᱤᱭᱟᱹᱧ ᱪᱮᱫ ᱞᱮᱠᱟᱢ ᱠᱩᱫᱩᱢ ᱮᱫᱟ᱾ ᱠᱩᱫᱩᱢ ᱨᱮ ᱠᱩᱲᱤᱫ ᱠᱩᱲᱤᱫ, ᱞᱟᱦᱟ ᱥᱮᱫ ᱨᱮᱢ ᱟᱴᱮᱫ ᱟᱭ ᱠᱷᱟᱱ ᱛᱟᱭᱚᱢ ᱥᱮᱫ ᱨᱮᱭ ᱜᱤᱛᱤᱡᱼᱟ᱾ ᱢᱟ ᱞᱟᱹᱭ ᱢᱮ, ᱪᱤᱞᱤ ᱠᱟᱱᱟᱭ? ᱵᱤᱧ ᱠᱟᱱᱟᱭ ᱥᱮ ᱠᱤᱰᱤᱧ ᱠᱟᱱᱟᱭ? ᱱᱚᱣᱟ ᱫᱚ ᱟᱹᱰᱤ ᱪᱮᱦᱨᱟ ᱜᱮᱢ ᱠᱩᱫᱩᱢ ᱠᱮᱫᱟ᱾ ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱟᱢ ᱫᱚ ᱞᱟᱹᱭ ᱢᱮ, ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱚ, ᱱᱚᱣᱟ ᱨᱮᱭᱟᱜ ᱛᱮᱞᱟ ᱫᱚ ᱦᱩᱭᱩᱜᱼᱟ ᱴᱚᱨᱚᱰᱟᱝ ᱟᱨ ᱥᱤᱭᱟᱹᱲᱟ᱾ ᱪᱮᱫᱟᱜ ᱥᱮ ᱥᱤᱭᱟᱹᱲᱟ ᱞᱟᱦᱟᱨᱮᱢ ᱟᱴᱮᱫ ᱞᱮᱠᱷᱟᱱ ᱴᱚᱨᱚᱰᱟᱝ ᱫᱚ ᱛᱟᱭᱚᱢ ᱥᱮᱫ ᱨᱮᱜᱮᱭ ᱜᱤᱛᱤᱡᱼᱟ᱾ ᱚᱱᱟᱛᱮ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱥᱤᱭᱟᱹᱲᱟ ᱟᱨ ᱴᱚᱨᱚᱰᱟᱝ᱾ ᱪᱮᱫ, ᱴᱷᱤᱠᱤᱧ ᱞᱟᱹᱭ ᱠᱮᱫᱟ ᱛᱚ ᱜᱚᱲᱚᱢ? ᱦᱳᱭ, ᱱᱚᱣᱟ ᱨᱮᱭᱟᱜ ᱛᱮᱞᱟ ᱫᱚ ᱴᱷᱤᱠ ᱜᱮᱢ ᱞᱟᱹᱭ ᱠᱟᱫᱟ᱾ ᱟᱨ ᱢᱤᱫᱴᱮᱱᱤᱧ ᱠᱩᱫᱩᱢᱮᱫ ᱛᱟᱞᱟᱝᱟ, ᱱᱚᱣᱟ ᱨᱮᱭᱟᱜ ᱛᱮᱞᱟ ᱞᱟᱹᱭ ᱢᱮ᱾ ᱦᱮᱸ ᱢᱟ, ᱟᱢ ᱫᱚ ᱠᱩᱫᱩᱢ ᱢᱮᱥᱮ, ᱪᱮᱫ ᱞᱮᱠᱟᱢ ᱠᱩᱫᱩᱢ ᱮᱫᱟ? ᱠᱩᱫᱩᱢ ᱨᱮ ᱠᱩᱲᱤᱫ ᱠᱩᱲᱤᱫ, ᱢᱚᱬᱮ ᱦᱚᱲ ᱛᱮᱠᱚ ᱥᱤᱭᱟ, 10 ᱡᱚᱱ ᱛᱮᱠᱚ ᱟᱬᱜᱚᱢᱟ᱾ ᱢᱟ ᱞᱟᱹᱭ ᱢᱮ ᱪᱮᱫ? ᱱᱚᱣᱟ ᱫᱚ ᱪᱮᱫ ᱦᱩᱭᱩᱜᱼᱟ? ᱦᱳᱭ, ᱢᱟ ᱟᱢ ᱫᱚ ᱞᱟᱹᱭ ᱢᱮ ᱪᱮᱫ ᱦᱩᱭᱩᱜᱼᱟ, ᱢᱟ ᱞᱟᱹᱭ ᱢᱮ᱾ ᱱᱚᱣᱟ ᱫᱚ ᱪᱮᱫ ᱦᱩᱭᱩᱜᱼᱟ? ᱚ, ᱱᱚᱣᱟ ᱫᱚ ᱦᱩᱭᱩᱜ ᱠᱟᱱᱟ ᱫᱟᱹᱛᱟᱹᱱᱤ ᱟᱨ ᱦᱟᱛᱟ᱾ ᱪᱮᱫ ᱜᱚᱲᱚᱢ ᱦᱟᱲᱟᱢ, ᱴᱷᱤᱠᱤᱧ ᱞᱟᱹᱭ ᱠᱮᱫᱟ ᱛᱚ? ᱴᱷᱤᱠ ᱫᱚ ᱴᱷᱤᱠ ᱜᱮᱢ ᱞᱟᱹᱭ ᱠᱟᱫᱟ᱾ ᱟᱪᱪᱷᱟ, ᱪᱮᱠᱟᱛᱮ ᱱᱚᱣᱟ ᱫᱚ ᱦᱩᱭᱩᱜᱼᱟ? ᱪᱮᱫᱟᱜ ᱥᱮ ᱡᱚᱠᱷᱚᱱᱮᱢ ᱫᱟᱹᱛᱟᱹᱱᱤᱜᱼᱟ, ᱛᱚᱠᱷᱚᱱ ᱫᱚ ᱢᱤᱫᱴᱟᱝ ᱛᱤ ᱥᱮ ᱢᱚᱬᱮ ᱜᱚᱴᱮᱱ ᱠᱟᱹᱴᱩᱵ ᱛᱮᱢ ᱥᱟᱵ ᱠᱟᱜᱼᱟ, ᱟᱨ ᱡᱚᱠᱷᱚᱱᱮᱢ ᱦᱟᱛᱟᱨᱚᱜᱼᱟ, ᱛᱚᱠᱷᱚᱱ ᱫᱚ ᱵᱟᱨ ᱛᱤ ᱛᱮᱜᱮ ᱥᱮ 10ᱴᱤ ᱠᱟᱹᱴᱩᱵ ᱛᱮ ᱥᱟᱵ ᱠᱟᱛᱮ ᱮᱢ ᱦᱟᱛᱟᱨᱚᱜᱼᱟ ᱥᱮᱢ ᱟᱬᱜᱚᱢᱟ᱾ ᱚᱱᱟ ᱦᱚᱛᱮᱡ ᱛᱮ ᱱᱚᱣᱟ ᱫᱚ ᱦᱩᱭᱩᱜ ᱠᱟᱱᱟ ᱫᱟᱹᱛᱟᱹᱱᱤ ᱟᱨ ᱦᱟᱛᱟᱨ᱾ ᱴᱷᱤᱠᱤᱧ ᱞᱟᱹᱭ ᱠᱮᱫᱟ ᱛᱚ? ᱦᱮᱸ, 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 ᱱᱚᱣᱟ ᱫᱚ ᱴᱷᱤᱠ ᱜᱮᱢ ᱞᱟᱹᱭ ᱠᱟᱫᱟ᱾ ᱟᱨ ᱢᱤᱫᱴᱮᱱᱤᱧ ᱠᱩᱫᱩᱢᱮᱫ ᱛᱟᱞᱟᱝᱟ᱾ ᱢᱟ ᱠᱩᱫᱩᱢ ᱛᱟᱞᱟᱝ ᱢᱮ᱾ ᱟᱪᱪᱷᱟᱧ ᱠᱩᱫᱩᱢᱮᱫ ᱛᱟᱞᱟᱝᱟ, ᱟᱢ ᱫᱚ ᱛᱮᱞᱟ ᱞᱟᱹᱭ ᱢᱮ᱾ ᱟᱢ ᱫᱚ ᱠᱩᱫᱩᱢ ᱢᱮᱥᱮ, ᱧᱮᱞ ᱢᱮ ᱤᱧ ᱦᱟᱸᱜ ᱪᱮᱫ ᱞᱮᱠᱟᱧ ᱞᱟᱹᱭᱫᱟ᱾ ᱢᱟ ᱛᱚᱵᱮ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ, ᱵᱟᱛᱷᱟᱱ ᱨᱮᱫᱚ ᱢᱤᱫᱴᱟᱝ ᱨᱚᱝ ᱜᱮᱠᱚ ᱛᱟᱦᱮᱱᱟ ᱟᱨ ᱠᱚ ᱪᱩᱰᱟᱹᱨ ᱞᱮᱱᱠᱷᱟᱱ ᱱᱟᱱᱟ ᱦᱩᱱᱟᱹᱨ ᱠᱚ ᱨᱚᱝᱚᱜᱼᱟ᱾ ᱢᱟ ᱞᱟᱹᱭ ᱢᱮ, ᱪᱤᱞᱤ ᱠᱟᱱᱟ ᱠᱚ? ᱵᱤᱧ ᱥᱮ ᱠᱤᱰᱤᱧ ᱠᱟᱱᱟ ᱠᱚ? ᱜᱚᱲᱚᱢ ᱦᱟᱲᱟᱢ, ᱱᱚᱣᱟ ᱫᱚ ᱟᱹᱰᱤ ᱪᱮᱦᱨᱟ ᱜᱮᱢ ᱠᱩᱫᱩᱢ ᱠᱮᱫᱟ᱾ ᱦᱳᱭ, ᱟᱢ ᱫᱚ ᱱᱚᱣᱟ ᱨᱮᱭᱟᱜ ᱛᱮᱞᱟ ᱞᱟᱹᱭ ᱢᱮ, ᱛᱮᱞᱟ ᱪᱮᱫ ᱦᱩᱭᱩᱜᱼᱟ? ᱱᱚᱣᱟ ᱫᱚ ᱪᱮᱫ ᱦᱩᱭᱩᱜᱼᱟ? ᱱᱚᱣᱟ ᱫᱚ, ᱚ, ᱱᱚᱣᱟ ᱫᱚ ᱦᱩᱭᱩᱜᱼᱟ ᱥᱤᱢ ᱵᱤᱞᱤ᱾ ᱪᱮᱫᱟᱜ ᱥᱮ ᱥᱤᱢ ᱵᱤᱞᱤ ᱟᱹᱣᱨᱤ ᱦᱚᱯᱚᱱ ᱨᱮᱫᱚ ᱢᱤᱫᱴᱟᱝ ᱨᱚᱝ ᱜᱮ ᱧᱮᱞᱚᱜᱼᱟ ᱥᱮ ᱯᱩᱸᱰ ᱜᱮ ᱡᱚᱛᱚ ᱠᱚ ᱧᱮᱞᱚᱜᱼᱟ᱾ ᱟᱨ ᱡᱚᱠᱷᱚᱱ ᱠᱚ ᱦᱚᱯᱚᱱᱚᱜᱼᱟ ᱥᱮ ᱠᱚ ᱪᱩᱰᱟᱹᱨᱚᱜᱼᱟ, ᱛᱚᱠᱷᱚᱱ ᱫᱚ ᱱᱟᱱᱟ ᱦᱩᱱᱟᱹᱨ ᱠᱚ ᱨᱚᱝᱚᱜᱼᱟ᱾ ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱥᱤᱢ ᱵᱤᱞᱤ᱾ ᱟᱨ ᱢᱤᱫᱴᱮᱱᱤᱧ ᱠᱩᱫᱩᱢᱟᱢ ᱠᱟᱱᱟ, ᱞᱟᱹᱭ ᱢᱮ ᱱᱚᱣᱟ ᱨᱮᱭᱟᱜ ᱛᱮᱞᱟ᱾ ᱦᱳᱭ, ᱢᱟ ᱥᱮ, ᱟᱢ ᱫᱚ ᱠᱩᱫᱩᱢ ᱢᱮ᱾ ᱠᱩᱫᱩᱢ ᱨᱮ ᱠᱩᱲᱤᱫ ᱠᱩᱲᱤᱫ, ᱢᱤᱫ ᱦᱚᱲ ᱫᱚᱭ ᱠᱟᱹᱢᱤᱭᱟ, ᱯᱩᱱ ᱦᱚᱲ ᱫᱚᱠᱚ ᱪᱩᱠᱩᱜᱼᱟ ᱟᱨ ᱢᱚᱬᱮ ᱦᱚᱲ ᱫᱚᱠᱚ ᱧᱮᱞᱮᱭᱟ᱾ ᱢᱟ ᱞᱟᱹᱭ ᱢᱮ, ᱱᱚᱣᱟ ᱫᱚ ᱪᱮᱫ? ᱵᱟᱯ ᱨᱮ, ᱱᱚᱣᱟ ᱫᱚ ᱟᱹᱰᱤ ᱠᱟᱡᱟᱠ ᱜᱮᱢ ᱠᱩᱫᱩᱢ ᱠᱮᱫᱟ᱾ ᱢᱟ, ᱱᱚᱣᱟ ᱨᱮᱭᱟᱜ ᱛᱮᱞᱟ ᱞᱟᱹᱭ ᱢᱮ, ᱛᱮᱞᱟ᱾ ᱛᱚᱵᱮ ᱛᱚᱧ ᱞᱟᱹᱭᱟ, ᱵᱷᱟᱹᱜᱤ ᱜᱮᱢ ᱵᱟᱲᱟᱭᱟ ᱠᱩᱫᱩᱢ ᱫᱚ᱾ ᱱᱚᱣᱟ ᱨᱮᱭᱟᱜ ᱛᱮᱞᱟ, ᱱᱚᱣᱟ ᱨᱮᱭᱟᱜ, ᱵᱟᱝ ᱜᱚᱲᱚᱢ ᱦᱟᱲᱟᱢ, ᱱᱚᱣᱟ ᱨᱮᱭᱟᱜ ᱛᱮᱞᱟ ᱫᱚ ᱵᱟᱹᱧ ᱞᱟᱹᱭ ᱠᱮᱭᱟ᱾ ᱟᱢ ᱜᱮ ᱞᱟᱹᱭ ᱛᱟᱞᱟᱝ ᱢᱮ, ᱱᱚᱣᱟ ᱨᱮᱭᱟᱜ ᱛᱮᱞᱟ ᱫᱚ ᱪᱮᱫ ᱦᱩᱭᱩᱜᱼᱟ? ᱵᱟᱝᱟ, ᱵᱟᱝᱟ, ᱤᱧ ᱦᱚᱸ ᱵᱟᱹᱧ ᱞᱟᱹᱭᱟᱢᱟ ᱱᱚᱣᱟ ᱨᱮᱭᱟᱜ ᱛᱮᱞᱟ ᱫᱚ᱾ ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱡᱟᱦᱟᱸᱭ ᱯᱮ ᱵᱟᱲᱟᱭ ᱠᱷᱟᱡ, ᱞᱟᱛᱟᱨ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱪᱪᱷᱟ ᱜᱚᱲᱚᱢ ᱦᱟᱲᱟᱢ, ᱛᱮᱦᱮᱧ ᱫᱚ ᱵᱤᱞᱚᱢᱚᱜ ᱠᱟᱱᱟ, ᱛᱮᱦᱮᱧ ᱫᱚ ᱟᱫᱚ ᱱᱚᱝᱠᱟ ᱜᱮᱞᱟᱝ ᱠᱩᱫᱩᱢᱟ, ᱟᱨᱦᱚᱸ ᱮᱴᱟᱜ ᱫᱤᱱ ᱱᱚᱝᱠᱟ ᱜᱤᱧ ᱦᱤᱡᱩᱜᱼᱟ᱾ ᱦᱮᱸ, ᱦᱮᱸ, ᱛᱮᱦᱮᱧ ᱫᱚ ᱱᱮᱝᱠᱟ ᱜᱮ᱾ ᱟᱨ ᱦᱮᱸ ᱜᱟᱛᱮ ᱠᱚ, ᱟᱨᱦᱚᱸ ᱱᱚᱝᱠᱟ ᱜᱮ ᱠᱩᱫᱩᱢ ᱵᱷᱤᱰᱤᱭᱳ ᱥᱮ ᱱᱚᱝᱠᱟᱱᱟᱜ ᱵᱷᱤᱰᱤᱭᱳ ᱧᱮᱞ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱯᱮ᱾ ᱟᱨ ᱛᱚ ᱞᱟᱦᱟ ᱛᱮᱱᱟᱜ ᱡᱟᱦᱟᱸ ᱠᱩᱫᱩᱢ ᱵᱷᱤᱰᱤᱭᱳ ᱛᱟᱦᱮᱸ ᱠᱟᱱᱟ ᱯᱟᱨᱴ 5, ᱚᱱᱟ ᱨᱮᱱᱟᱜ ᱛᱮᱞᱟ ᱡᱟᱦᱟᱸᱭ ᱠᱚᱠᱚ ᱠᱚᱢᱮᱱᱴ ᱠᱟᱫᱟ, ᱩᱱᱠᱩ ᱠᱚᱣᱟᱜ ᱧᱩᱛᱩᱢ ᱫᱮᱞᱟ ᱵᱚᱱ ᱧᱮᱞ ᱞᱮᱜᱮ᱾ ᱢᱩᱨᱢᱩ ᱥᱴᱟᱨ, ᱞᱚᱠᱠᱷᱤᱱᱟᱛᱷ ᱦᱮᱢᱵᱨᱚᱢ, ᱵᱤᱥᱩ ᱵᱤᱥᱩ, ᱥᱩᱠᱚᱞ ᱦᱟᱸᱥᱫᱟ, ᱯᱟᱨᱠᱷᱚᱱ ᱦᱟᱸᱥᱫᱟ, ᱵᱟᱵᱩᱫᱟᱥ ᱵᱟᱥᱠᱮ, ᱥᱩᱥᱤᱞ ᱦᱟᱸᱥᱫᱟ, ᱥᱩᱱᱤᱞ ᱢᱩᱨᱢᱩ, ᱥᱩᱡᱚᱭ ᱦᱟᱸᱥᱫᱟ, ᱯᱷᱟᱹᱜᱩᱨᱟᱢ ᱢᱩᱨᱢᱩ, ᱚᱨᱱᱮᱥ ᱦᱮᱢᱵᱨᱚᱢ, ᱥᱩᱠᱫᱮᱵ ᱦᱟᱸᱥᱫᱟ, ᱠᱤᱥᱩᱱ ᱠᱤᱥᱠᱩ, ᱡᱚᱱᱟᱛᱷᱚᱱ ᱠᱤᱥᱠᱩ, ᱨᱟᱢᱞᱟᱞ ᱥᱚᱨᱮᱱ, ᱟᱹᱫᱤᱢ ᱡᱩᱢᱤᱫ ᱥᱟᱶᱛᱟᱞ ᱚᱯᱷᱤᱥᱤᱭᱟᱞ, ᱥᱚᱛᱤᱥ ᱠᱤᱥᱠᱩ, ᱡᱚᱞᱤ ᱦᱮᱢᱵᱨᱚᱢ, ᱴᱷᱟᱠᱩᱨ ᱴᱩᱰᱩ᱾ ᱛᱚ ᱡᱟᱦᱟᱸᱭ ᱠᱚ ᱠᱩᱫᱩᱢ ᱵᱷᱤᱰᱤᱭᱳ ᱯᱟᱨᱴ 5 ᱵᱟᱝ ᱯᱮ ᱧᱮᱞ ᱠᱟᱫᱟ, ᱩᱱᱠᱩ ᱫᱚ ᱪᱮᱛᱟᱱ ᱚᱱᱟ ᱟᱭ ᱵᱚᱴᱚᱱ ᱨᱮ ᱠᱞᱤᱠ ᱠᱟᱛᱮ ᱧᱮᱞ ᱯᱮ, ᱟᱨ ᱵᱟᱝᱠᱷᱟᱱ ᱞᱟᱛᱟᱨ ᱰᱤᱥᱠᱨᱤᱯᱥᱚᱱ ᱵᱚᱠᱥ ᱨᱮ ᱞᱤᱝᱠ ᱮᱢ ᱢᱮᱱᱟᱜᱼᱟ, ᱚᱸᱰᱮ ᱠᱷᱚᱱ ᱧᱮᱞ ᱯᱮ᱾ ᱟᱨ ᱱᱚᱣᱟ ᱠᱩᱫᱩᱢ ᱨᱮᱭᱟᱜ ᱛᱮᱞᱟ ᱡᱟᱦᱟᱸᱭ ᱠᱚᱯᱮ ᱵᱟᱰᱟᱭ ᱠᱷᱟᱱ ᱞᱟᱛᱟᱨ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾